ପିଲାମାନେ, କେମିତି ଅଛ? ᱮᱱᱛᱮ ᱢᱟ ᱚᱠᱚᱭ ᱞᱮ ᱞᱟᱹᱭ ᱵᱤᱱ ᱢᱟ᱾ ᱛᱮᱦᱮᱧ ᱫᱚ ᱢᱩᱠᱮᱥ ᱟᱢᱵᱟᱱᱤ ᱣᱟᱭᱤᱯ᱾ ᱦᱮᱞᱳ ᱜᱟᱛᱮ, ᱥᱟᱱᱟᱢ ᱠᱚ ᱡᱚᱦᱟᱨ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ ᱛᱟᱵᱚᱱᱟ, ᱤᱧ ᱜᱮ ᱥᱩᱨᱮᱥ ᱥᱚᱨᱮᱱ᱾ ᱟᱨ ᱪᱮᱫ ᱛᱟᱵᱚᱱ ᱦᱟᱸᱜ ᱧᱮᱞ ᱫᱟᱲᱮᱭᱟᱜ ᱠᱟᱱᱟ ᱯᱮ, ᱠᱮᱢᱮᱨᱟᱢᱮᱱ ᱱᱟᱥᱮᱱᱟᱜ ᱟᱹᱜᱩ ᱧᱚᱜ ᱠᱚ ᱱᱚᱛᱮ᱾ ᱟᱨ ᱱᱚᱝᱠᱟ ᱛᱚᱵᱮ ᱦᱟᱸᱜ ᱛᱮᱦᱮᱧ ᱫᱚ ᱦᱟᱸᱜ ᱡᱚᱛᱚ ᱜᱮᱞᱮ ᱦᱮᱡ ᱢᱤᱫ ᱟᱠᱟᱱᱟ ᱦᱟᱸᱜ, ᱫᱟᱹᱭ ᱠᱚ, ᱢᱟᱹᱭ ᱠᱚ, ᱵᱤᱴᱤ ᱠᱚ, ᱡᱟᱦᱟᱸᱭ ᱛᱤᱱᱟᱹᱜ ᱢᱮᱱᱟᱜ ᱠᱚᱣᱟ ᱦᱟᱸᱜ, ᱡᱚᱛᱚ ᱜᱮᱞᱮ ᱦᱮᱡ ᱢᱤᱫ ᱟᱠᱟᱱᱟ᱾ ᱥᱟᱶ ᱥᱟᱶᱛᱮ ᱤᱧ ᱦᱟᱸᱜ ᱚᱛᱤ ᱯᱨᱤᱭᱚ ᱡᱚᱴᱟᱣ ᱦᱟᱸᱜ ᱛᱤᱧ ᱢᱮᱱᱟᱭᱟ, ᱡᱟᱦᱟᱸ ᱵᱚᱵᱮᱱ ᱵᱷᱟᱹᱭ᱾ ᱟᱨ ᱛᱮᱦᱮᱧ ᱫᱚ ᱦᱟᱸᱜ ᱛᱟᱵᱚᱱ ᱡᱟᱹᱥᱛᱤ ᱵᱟᱹᱧ ᱞᱟᱹᱭᱟ᱾ ᱟᱨ ᱛᱮᱦᱮᱧ ᱫᱚ ᱦᱟᱸᱜ ᱯᱮ ᱵᱟᱰᱟᱭ ᱠᱟᱜ ᱜᱮ, ᱱᱟᱢᱤ ᱫᱟᱢᱤ ᱡᱟᱦᱟᱸ ᱫᱚ ᱵᱤᱡᱽᱱᱮᱥ ᱢᱮᱱ ᱟᱡ ᱮᱨᱟ ᱵᱟᱝ ᱵᱟᱹᱦᱩ, ᱡᱟᱦᱟᱸ ᱫᱚ ᱦᱟᱸᱜ ᱢᱩᱠᱮᱥ ᱟᱢᱵᱟᱱᱤ ᱵᱟᱹᱦᱩ ᱛᱟᱵᱚᱱ ᱦᱟᱸᱜ ᱢᱮᱱ ᱥᱨᱤᱢᱚᱛᱤ ᱱᱤᱛᱟ ᱟᱢᱵᱟᱱᱤ, ᱦᱮᱸ, ᱡᱟᱦᱟᱸ ᱫᱚ ᱦᱟᱸᱜ ᱟᱹᱠᱤᱱ ᱵᱟᱹᱦᱩ ᱠᱟᱱᱟᱭ ᱦᱟᱸᱜ᱾ ᱟᱨ ᱟᱹᱰᱤ ᱠᱩᱥᱤ ᱵᱩᱡᱷᱟᱹᱜ ᱠᱟᱱᱟ, ᱛᱮᱦᱮᱧ ᱱᱚᱰᱮ ᱟᱞᱮ ᱛᱤᱸᱜᱩ ᱨᱮᱭᱟᱜ ᱫᱟᱣ ᱞᱮ ᱧᱟᱢ ᱟᱠᱟᱫᱼᱟ᱾ ᱥᱟᱶ ᱥᱟᱶᱛᱮ ᱟᱵᱚ ᱥᱟᱱᱛᱟᱲ ᱢᱤᱫᱴᱟᱝ ᱤᱭᱩᱱᱤᱴ ᱟᱨ ᱵᱟᱝ ᱥᱟᱱᱛᱟᱲ ᱢᱤᱫᱴᱟᱝ ᱠᱟᱞᱪᱟᱨ ᱛᱮᱦᱮᱧ ᱦᱚᱸ ᱵᱟᱧᱪᱟᱣ ᱫᱚᱦᱚ ᱟᱠᱟᱱ ᱜᱮᱭᱟ ᱢᱮᱱᱛᱮ ᱦᱟᱸᱜ ᱠᱤᱥ ᱡᱮᱜᱮᱛ ᱵᱤᱨᱫᱟᱹᱜᱟᱲ ᱨᱮ ᱦᱟᱸᱜ ᱟᱞᱮ ᱛᱮᱦᱮᱧ ᱩᱯᱨᱩᱢ ᱞᱮ ᱮᱢᱮᱜᱼᱟ᱾ ᱟᱨ ᱡᱟᱹᱥᱛᱤ ᱵᱟᱹᱧ ᱞᱟᱹᱭᱟ ᱛᱟᱵᱚᱱ, ᱟᱨ ᱡᱚᱛᱚ ᱜᱮ ᱱᱚᱝᱠᱟ ᱛᱩᱢᱫᱟᱜ ᱴᱟᱢᱟᱠ ᱥᱟᱵ ᱛᱮ ᱨᱮᱰᱤ ᱠᱟᱱᱟᱞᱮ ᱦᱟᱸᱜ᱾ ᱟᱨ ᱡᱟᱦᱟᱸ ᱛᱤᱱᱟᱹᱜ ᱤᱧ ᱨᱮᱱ ᱢᱮᱱᱟᱜ ᱠᱚᱣᱟ ᱦᱟᱸᱜ, ᱵᱤᱴᱤ, ᱢᱟᱹᱭ, ᱫᱟᱹᱭ ᱠᱚ ᱦᱟᱸᱜ, ᱡᱟᱦᱟᱸ ᱠᱚ ᱦᱮᱡ ᱥᱮᱴᱮᱨ ᱟᱠᱟᱱ ᱛᱟᱵᱚᱱᱟ, ᱩᱱᱠᱩ ᱦᱚᱸ ᱤᱧ ᱯᱟᱦᱴᱟ ᱛᱮ ᱟᱹᱰᱤ ᱟᱭᱢᱟ ᱥᱟᱨᱦᱟᱣ ᱤᱧ ᱪᱟᱞ ᱟᱠᱚ ᱠᱟᱱᱟ᱾ ᱡᱮ ᱛᱮᱦᱮᱧ ᱟᱠᱚᱣᱟᱜ ᱜᱚᱲᱚ ᱥᱚᱯᱚᱦᱚᱫ ᱛᱮ ᱛᱮᱦᱮᱧ ᱟᱞᱮ ᱱᱚᱰᱮ ᱞᱮ ᱛᱤᱸᱜᱩ ᱟᱠᱟᱱ ᱛᱟᱵᱚᱱᱟ ᱦᱟᱸᱜ᱾ ᱟᱨ ᱡᱟᱦᱟᱸ ᱛᱤᱱᱟᱹᱜ ᱦᱟᱸᱜ ᱤᱧ ᱨᱮᱱ ᱢᱮᱱᱟᱜ ᱠᱚᱣᱟ ᱵᱟᱹᱵᱩ ᱠᱚ, ᱫᱟᱫᱟ ᱠᱚ, ᱡᱟᱦᱟᱸ ᱱᱩᱠᱩ ᱤᱧ ᱥᱟᱶ ᱛᱤᱸᱜᱩ ᱟᱠᱟᱱᱟ ᱠᱚ ᱦᱟᱸᱜ, ᱩᱱᱠᱩ ᱦᱚᱸ ᱟᱹᱰᱤ ᱟᱭᱢᱟ ᱥᱟᱨᱦᱟᱣ ᱤᱧ ᱪᱟᱞ ᱟᱠᱚ ᱠᱟᱱᱟ᱾ ᱡᱮ ᱛᱮᱦᱮᱧ ᱟᱠᱚ ᱠᱷᱟᱹᱛᱤᱨ ᱛᱮ ᱛᱮᱦᱮᱧ ᱟᱞᱮ ᱱᱚᱣᱟ ᱥᱟᱱᱛᱟᱲ ᱠᱟᱞᱪᱟᱨ ᱛᱮᱦᱮᱧ ᱱᱚᱰᱮ ᱞᱮ ᱟᱹᱜᱩ ᱥᱮᱴᱮᱨ ᱟᱠᱟᱫᱼᱟ᱾ ᱟᱨ ᱡᱟᱹᱥᱛᱤ ᱵᱟᱹᱧ ᱢᱮᱱᱟ ᱛᱟᱵᱚᱱ, ᱟᱨ ᱤᱧ ᱟᱥᱟᱭᱟᱹᱧ ᱛᱟᱵᱚᱱ ᱱᱚᱣᱟ ᱵᱷᱤᱰᱤᱭᱳ ᱡᱚᱛᱚ ᱜᱮ ᱠᱩᱥᱤᱭᱟᱜ ᱯᱮ ᱦᱟᱸᱜ᱾ ᱟᱨ ᱡᱟᱹᱥᱛᱤ ᱵᱟᱝ ᱰᱮᱨᱤ ᱠᱟᱛᱮ ᱛᱟᱵᱚᱱ ᱱᱤᱛᱚᱜ ᱫᱚ ᱦᱟᱸᱜ ᱢᱟᱲᱟᱝ ᱥᱮᱫ ᱵᱚᱱ ᱞᱟᱦᱟᱜᱼᱟ᱾ ᱟᱨ ᱚᱱᱟ ᱯᱚᱨᱮ ᱪᱮᱫ ᱪᱤᱠᱟᱹᱜ ᱠᱟᱱ ᱛᱟᱵᱚᱱ ᱡᱚᱛᱚ ᱯᱟᱨᱴ ᱵᱟᱭ ᱯᱟᱨᱴ ᱦᱟᱸᱜ ᱱᱚᱣᱟ ᱵᱷᱤᱰᱤᱭᱳ ᱨᱮᱜᱮᱧ ᱩᱫᱩᱜ ᱟᱯᱮᱭᱟ ᱛᱟᱵᱚᱱ ᱦᱟᱸᱜ᱾ ᱟᱨ ᱛᱟᱵᱚᱱ ᱚᱱᱟ ᱥᱟᱶ ᱥᱟᱶᱛᱮ ᱤᱧ ᱥᱟᱨᱦᱟᱣ ᱤᱧ ᱪᱟᱞ ᱟᱠᱤᱱᱟ ᱛᱟᱵᱚᱱ ᱡᱟᱦᱟᱸᱭ ᱤᱧᱤᱡ ᱠᱮᱢᱮᱨᱟᱢᱮᱱ ᱦᱟᱸᱜ ᱱᱤᱛᱚᱜ ᱤᱧ ᱥᱟᱶ ᱨᱮ ᱢᱮᱱᱟᱭᱟ, ᱟᱨ ᱡᱟᱦᱟᱸᱭ ᱤᱧᱟᱹᱜ ᱯᱷᱳᱱ ᱛᱮ ᱟᱹᱠᱤᱱ ᱠᱮᱢᱮᱨᱟᱧ ᱠᱟᱱᱟ ᱛᱟᱵᱚᱱ, ᱟᱹᱰᱤ ᱟᱭᱢᱟ ᱥᱟᱨᱦᱟᱣ ᱤᱧ ᱪᱟᱞ ᱟᱠᱤᱱᱟ ᱡᱮ ᱵᱟᱝ ᱛᱮᱦᱮᱧ ᱟᱹᱠᱤᱱᱟᱜ ᱥᱟᱯᱳᱨᱴ, ᱟᱹᱠᱤᱱᱟᱜ ᱜᱚᱲᱚ ᱫᱩᱞᱟᱹᱲ ᱛᱮᱦᱮᱧ ᱤᱧ ᱪᱚᱴ ᱨᱮ ᱢᱮᱱᱟᱜ ᱛᱟᱵᱚᱱ᱾ ᱟᱨ ᱛᱟᱦᱚᱞᱮ ᱡᱟᱹᱥᱛᱤ ᱵᱟᱝ ᱰᱮᱨᱤ ᱠᱟᱛᱮ ᱟᱫᱚ ᱟᱵᱚᱣᱟᱜ ᱠᱟᱹᱢᱤ ᱦᱚᱨᱟ ᱞᱟᱦᱟ ᱥᱮᱫ ᱵᱚᱱ ᱤᱫᱤᱭᱟ᱾ ᱟᱨ ᱛᱟᱵᱚᱱ ᱱᱚᱣᱟ ᱯᱚᱨᱮ ᱪᱮᱫ ᱪᱤᱠᱟᱹᱜ ᱠᱟᱱᱟ ᱪᱮᱫ ᱵᱟᱝᱟ ᱛᱟᱵᱚᱱ ᱦᱟᱸᱜ ᱡᱚᱛᱚ ᱯᱟᱨᱴ ᱵᱟᱭ ᱯᱟᱨᱴ ᱤᱧ ᱫᱮᱠᱷᱟᱣ ᱟᱯᱮᱭᱟ, ᱦᱮᱸ᱾ ᱟᱨ ᱫᱮᱞᱟ ᱵᱚᱱ ᱡᱟᱹᱥᱛᱤ ᱵᱟᱝ ᱰᱮᱨᱤ ᱠᱟᱛᱮ ᱢᱟᱲᱟᱝ ᱥᱮᱫ ᱵᱚᱱ ᱞᱟᱦᱟ ᱞᱮᱱ ᱜᱮ᱾ ᱪᱚᱞᱚ᱾ ଠାକୁରଙ୍କ ପାଖରେ ତା ᱱᱤᱛᱚᱜ ᱢᱮᱱᱟᱭᱟ ᱤᱧ ᱥᱟᱶᱛᱮ ᱢᱤᱫᱴᱟᱝ ᱦᱟᱸᱜ ᱤᱧ ᱠᱞᱟᱥᱢᱮᱴ ᱢᱮᱱᱛᱮ᱾ ᱟᱨ ᱥᱟᱱᱟᱢ ᱠᱚᱜᱮ ᱡᱚᱦᱟᱨ᱾ ᱟᱨ ᱦᱟᱹᱱᱤ ᱛᱟᱵᱚᱱ ᱦᱟᱱᱛᱮ ᱢᱮᱱᱟᱭᱟ᱾ ᱡᱚᱦᱟᱨ, ᱡᱚᱦᱟᱨ᱾ ᱟᱨ ᱛᱮᱦᱮᱧ ᱛᱟᱵᱚᱱ ᱚᱠᱚᱭ ᱞᱮᱱᱟ ᱞᱟᱹᱭ ᱵᱤᱱ ᱢᱟ? ᱛᱮᱦᱮᱧ ᱫᱚ ᱢᱩᱠᱮᱥ ᱟᱢᱵᱟᱱᱤ ᱣᱟᱭᱤᱯ᱾ ᱢᱮᱱᱫᱚ ᱵᱟᱹᱦᱩ ᱦᱟᱸᱜ᱾ ᱱᱤᱛᱟ ᱟᱢᱵᱟᱱᱤ᱾ ᱱᱤᱛᱟ ᱟᱢᱵᱟᱱᱤ᱾ ᱦᱮᱡ ᱞᱮᱱᱟᱭ ᱫᱚ ᱵᱟᱝ, ᱦᱮᱡ ᱦᱩᱭ ᱮᱱᱟ᱾ ᱩᱱᱟᱹᱜ ᱜᱚᱨᱵᱚ ᱨᱮᱭᱟᱜ ᱠᱟᱛᱷᱟ ᱛᱟᱞᱮ, ᱛᱮᱦᱮᱧ ᱟᱞᱮ ᱠᱤᱥ ᱛᱮ ᱦᱟᱸᱜ ᱩᱱᱤ ᱦᱟᱸᱜ ᱦᱮᱡ ᱮᱱᱟᱭ ᱟᱨ ᱡᱚᱛᱚ ᱞᱮ ᱫᱟᱨᱟᱢ ᱫᱟᱜ ᱠᱮᱫᱟ᱾ ᱪᱮᱫ ᱵᱤᱱ ᱢᱮᱱᱮᱫᱼᱟ? ᱮᱠᱫᱚᱢ ᱯᱩᱨᱟᱹ᱾ ᱦᱮᱸ? ᱯᱩᱨᱟᱹ ᱠᱩᱥᱤ ᱜᱮᱛᱚ? ᱟᱨ ᱛᱮᱦᱮᱧ ᱪᱮᱫ ᱞᱮᱠᱟ ᱵᱩᱡᱷᱟᱹᱣ ᱠᱮᱫᱟ ᱮᱱᱮᱡ ᱠᱮᱫ ᱵᱤᱱ ᱪᱮᱫ ᱞᱮᱠᱟ? ᱮᱠᱫᱚᱢ ᱯᱩᱨᱟᱹ ᱠᱩᱥᱤ᱾ ᱟᱹᱰᱤ ᱪᱮᱦᱨᱟ᱾ ᱡᱚᱵᱚᱨᱫᱚᱥᱛ ᱰᱟᱱᱥ ᱦᱩᱭᱱᱟ᱾ ᱦᱮᱸ᱾ ᱣᱮᱞᱠᱚᱢ ᱦᱚᱸ ᱟᱹᱰᱤ ᱵᱮᱥ ᱦᱩᱭᱱᱟ, ᱟᱹᱰᱤ ᱡᱳᱨᱮ ᱠᱩᱥᱤᱭᱮᱱᱟ ᱤᱧ ᱦᱚᱸ ᱧᱮᱞ ᱛᱮ᱾ ᱟᱪᱪᱷᱟ, ᱫᱮᱞᱟ ᱵᱚᱱ ᱡᱟᱹᱥᱛᱤ ᱵᱟᱝ ᱰᱮᱨᱤ ᱠᱟᱛᱮ ᱛᱟᱵᱚᱱ ᱟᱨᱦᱚᱸ ᱢᱟᱲᱟᱝ ᱥᱮᱫ ᱵᱚᱱ ᱞᱟᱦᱟ ᱞᱮᱱ ᱜᱮ᱾ ᱫᱮᱞᱟ᱾ ᱟᱨ ᱦᱟᱸᱰᱮ ᱜᱚᱰᱟ ᱨᱤᱧ ᱫᱮᱠᱷᱟᱣ ᱯᱮ ᱛᱟᱵᱚᱱᱟ ᱦᱟᱸᱜ ᱪᱮᱫ ᱞᱮᱠᱟ, ᱪᱮᱫ ᱞᱮᱠᱟ ᱵᱟᱝ, ᱦᱮᱞᱟ, ᱫᱮᱞᱟ ᱵᱚᱱ᱾ ᱪᱮᱫ ᱮᱢ ᱢᱮᱱᱮᱫᱼᱟ? ᱫᱮᱞᱟ ᱵᱚᱱ᱾ ᱡᱚᱛᱚ ᱦᱟᱸᱜ ᱫᱚ ᱛᱟᱭᱱᱚᱢ ᱨᱮ ᱢᱮᱱᱟᱜ ᱠᱚᱣᱟ ᱡᱚᱛᱚ᱾ ᱛᱚᱵᱮ ᱞᱮ ᱪᱟᱞᱟᱜ ᱠᱟᱱᱟ ᱦᱟᱸᱜ ᱜᱚᱰᱟ ᱥᱮᱱ᱾ ᱫᱮᱞᱟ ᱵᱚᱱ ᱡᱟᱹᱥᱛᱤ ᱟᱨᱦᱚᱸ ᱱᱚᱝᱠᱟ ᱜᱮ ᱛᱟᱵᱚᱱᱟ, ᱟᱯᱰᱮᱴ ᱤᱧ ᱮᱢ ᱤᱫᱤᱭᱟᱯᱮ ᱛᱟᱵᱚᱱᱟ ᱦᱟᱸᱜ, ᱦᱮᱞᱟ᱾ ᱡᱚᱛᱚ ᱤᱧ ᱵᱷᱤᱲ ᱨᱮ ᱢᱮᱱᱟᱜ ᱠᱚ ᱛᱟᱵᱚᱱᱟ ᱡᱚᱛᱚ ᱦᱟᱸᱜ ᱱᱩᱠᱩ ᱡᱩᱱᱤᱭᱟᱨ ᱵᱤᱴᱤ ᱢᱟᱹᱭ ᱛᱟᱠᱚ ᱠᱚ᱾ ᱟᱨ ᱥᱟᱶ ᱥᱟᱶᱛᱮ ᱤᱧ ᱠᱞᱟᱥᱢᱮᱴ ᱛᱤᱧ ᱢᱮᱱᱟᱭᱟ᱾ ᱦᱮᱸ, ᱟᱨ ᱫᱮᱞᱟ ᱵᱚᱱ, ᱟᱨ ᱛᱟᱵᱚᱱ ᱪᱮᱫ ᱞᱮᱠᱟ ᱥᱟᱡᱟᱣ ᱠᱟᱜ ᱠᱚ ᱦᱟᱸᱜ, ᱦᱮᱸ, ᱚᱱᱟ ᱫᱮᱠᱷᱟᱣ ᱧᱚᱜ ᱯᱮ ᱛᱟᱵᱚᱱ ᱦᱟᱸᱜ᱾ ᱱᱚᱝᱠᱟ ᱛᱟᱵᱚᱱ ᱦᱟᱸᱜ, ᱚᱱᱟ ᱟᱡᱟᱜ ᱵᱮᱠᱜᱨᱟᱣᱩᱱᱰ ᱛᱮᱠᱚ ᱥᱟᱡᱟᱣ ᱠᱟᱜ ᱛᱟᱵᱚᱱᱟ ᱦᱟᱸᱜ, ᱦᱮᱸ, ᱱᱚᱜᱼᱚ ᱱᱚᱝᱠᱟ ᱦᱟᱸᱜ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱛᱟᱵᱚᱱ ᱟᱞᱮ ᱵᱤᱞᱰᱤᱝ ᱠᱟᱱᱟ ᱦᱟᱸᱜ, ᱠᱚᱞᱮᱡᱽ ᱦᱳᱥᱴᱮᱞ ᱵᱤᱞᱰᱤᱝ᱾ ᱟᱨ ᱱᱩᱠᱩ ᱟᱞᱮ ᱨᱮᱱ ᱦᱤᱡᱩᱜ ᱠᱟᱱᱟ ᱠᱚ ᱱᱩᱠᱩ ᱦᱟᱸᱜ, ᱦᱮᱸ᱾ ᱟᱨ ᱱᱚᱜᱼᱚ ᱱᱚᱝᱠᱟ ᱦᱟᱸᱜ ᱛᱟᱵᱚᱱ ᱢᱮᱱᱟᱜᱼᱟ ᱥᱟᱡᱟᱣ ᱫᱚ, ᱱᱚᱜᱼᱚ ᱱᱚᱝᱠᱟ, ᱦᱮᱸ᱾ Welcome all of you to this very special evening at KISS, Kalinga Institute of Social Sciences. An evening come forward for the lighting of the lamp, symbolizing the tube of We will start with a traditional and auspicious ritual. May I now request our esteemed dignitaries to kindly come forward for the lighting of the lamp, symbolizing the triumph of knowledge. ପିଲାମାନେ, କେମିତି ଅଛ? ମଜା ଲାଗୁଛି ନା ନାହିଁ? ଖୁସି ଅଛ ତ? So, good evening, everybody present here. Oldest Medical College Hospital of Odisha State, Cuttack, SCB Medical College. Because of short circuit, fire broke out. Thank you very much. Where it mattered most. In classrooms for the forgotten, in hospitals for the sick, on playing fields for children and global institutions. The management of the Kalinga ମୋର ନମସ୍କାର। सबसे पहले यहाँ मौजूद सारे प्यारे बच्चों को मेरा बहुत सारा प्यार।